ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱞᱟᱦᱟ ᱥᱮᱫ ᱢᱟᱲᱟᱝᱚᱜ ᱞᱟᱦᱟᱨᱮ ᱢᱤᱫᱴᱮᱱ ᱠᱟᱛᱷᱟᱧ ᱞᱟᱹᱭ ᱟᱯᱮ ᱜᱮ, ᱡᱟᱦᱟᱸᱭ ᱠᱚ ᱤᱧᱟᱹᱜ ᱪᱮᱱᱮᱞ ᱞᱟᱦᱟ ᱥᱮᱨᱢᱟ ᱯᱮ ᱥᱟᱵᱥᱠᱨᱟᱭᱤᱵ ᱠᱟᱜᱼᱟ, ᱩᱱᱠᱩ ᱫᱚ ᱫᱚᱦᱲᱟ ᱥᱟᱵᱥᱠᱨᱟᱭᱤᱵ ᱯᱮ ᱟᱨ ᱵᱮᱞ ᱟᱭᱠᱚᱱ ᱯᱨᱮᱥ ᱠᱟᱛᱮ ᱚᱞ ᱚᱯᱥᱚᱱ ᱥᱤᱞᱮᱠᱴ ᱯᱮ, ᱟᱨ ᱵᱟᱝᱠᱷᱟᱱ ᱤᱧᱟᱹᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱵᱟᱝ ᱯᱮ ᱧᱟᱢᱟ᱾ ᱪᱮᱫᱟᱜ ᱥᱮ ᱪᱮᱱᱮᱞ ᱢᱤᱫ ᱵᱚᱪᱷᱚᱨ ᱠᱷᱚᱱ ᱡᱟᱹᱥᱛᱤ ᱞᱮᱱᱠᱷᱟᱱ ᱟᱨ ᱵᱟᱝ ᱢᱚᱱᱤᱴᱟᱭᱤᱡᱽ ᱞᱮᱱᱠᱷᱟᱱ ᱞᱟᱦᱟ ᱥᱮᱱ ᱥᱟᱵᱥᱠᱨᱟᱭᱵᱟᱨ ᱫᱚᱠᱚ ᱚᱪᱚᱜ ᱤᱫᱤᱜᱼᱟ ᱟᱨ ᱱᱤᱛᱚᱜ ᱨᱮᱱ ᱫᱚᱠᱚ ᱮᱰ ᱤᱫᱤᱜᱼᱟ᱾ ᱛᱟᱦᱚᱞᱮ ᱟᱫᱚ ᱠᱟᱛᱷᱟ ᱵᱮᱥᱤ ᱵᱟᱝ ᱜᱟᱞᱚᱪ ᱠᱟᱛᱮ ᱠᱚᱥᱪᱮᱱ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, 1936 ᱥᱟᱞ ᱨᱮ ᱯᱟᱹᱣᱩᱞ ᱠᱤᱥᱳᱨ ᱥᱚᱨᱮᱱ ᱵᱟᱦᱟ ᱰᱟᱹᱞᱩᱣᱟᱹ ᱯᱩᱛᱷᱤ ᱫᱚ ᱪᱮᱫ ᱞᱮᱠᱟᱱ ᱯᱩᱛᱷᱤ ᱠᱟᱱᱟ ᱟᱨ ᱛᱤᱱᱟᱹᱜ ᱜᱚᱴᱟᱝ ᱚᱱᱚᱬᱦᱮ ᱢᱮᱱᱟᱜᱼᱟ? ᱛᱮᱞᱟ, ᱵᱟᱦᱟ ᱰᱟᱹᱞᱩᱣᱟᱹ ᱯᱩᱛᱷᱤ ᱫᱚ ᱥᱤᱨᱡᱚᱱ ᱚᱱᱚᱬᱦᱮ ᱯᱩᱛᱷᱤ ᱠᱟᱱᱟ᱾ ᱱᱚᱣᱟ ᱨᱮᱫᱚ 12 ᱜᱚᱴᱟᱝ ᱚᱱᱚᱬᱦᱮ ᱢᱮᱱᱟᱜᱼᱟ᱾ ᱵᱟᱨ ᱨᱮᱭᱟᱜ ᱠᱩᱠᱞᱤ, ᱠᱷᱮᱨᱣᱟᱞ ᱵᱤᱨ ᱜᱟᱭᱟᱱ ᱨᱮ ᱢᱩᱲᱩᱫ ᱪᱮᱫ ᱥᱮᱢᱮᱫ ᱢᱮᱱᱟᱜᱼᱟ? ᱛᱮᱞᱟ, ᱦᱚᱲ ᱦᱚᱯᱚᱱᱟᱜ ᱦᱩᱞᱥᱟᱹᱭ ᱦᱩᱫᱤᱥ ᱯᱚᱲᱛᱟ ᱧᱟᱢᱚᱜᱼᱟ ᱟᱨ ᱟᱜᱟᱢ ᱫᱤᱱ ᱨᱮ ᱡᱤᱣᱤ ᱪᱟᱞᱟᱜ ᱦᱚᱨ ᱢᱮᱱᱟᱜᱼᱟ᱾ ᱯᱮ ᱨᱮᱭᱟᱜ ᱠᱩᱠᱞᱤ, ᱫᱟᱲᱮ ᱜᱮ ᱫᱷᱚᱱ ᱜᱟᱭᱟᱱ ᱯᱩᱛᱷᱤ ᱨᱮᱫᱚ ᱪᱮᱫ ᱠᱚ ᱤᱫᱤ ᱠᱟᱛᱮ ᱚᱞ ᱢᱮᱱᱟᱜᱼᱟ? ᱛᱮᱞᱟ, ᱵᱟᱰᱚᱦᱤ ᱯᱚᱱᱰᱤᱛ ᱨᱚᱜᱷᱩᱱᱟᱛᱷ ᱢᱩᱨᱢᱩ 1948 ᱥᱟᱞ ᱨᱮ ᱚᱞ ᱞᱮᱫᱟᱭ᱾ ᱦᱚᱲᱢᱚ ᱫᱟᱲᱮ, ᱵᱩᱫᱷᱤ ᱫᱟᱲᱮ, ᱢᱚᱱᱮ ᱫᱟᱲᱮ, ᱥᱟᱦᱚᱥ ᱫᱟᱲᱮ, ᱥᱚᱛ ᱪᱩᱨᱤᱛ ᱰᱟᱦᱟᱨ ᱛᱮ ᱛᱟᱲᱟᱢ, ᱦᱚᱲᱟᱜ ᱡᱤᱱᱤᱥ ᱯᱟᱹᱛᱤ ᱪᱮᱛᱟᱱ ᱞᱳᱵᱷ ᱞᱟᱞᱚᱪ ᱵᱟᱝ ᱛᱟᱦᱮᱱ ᱢᱟ᱾ ᱢᱟᱹᱡᱷᱤ ᱯᱟᱨᱜᱟᱱᱟ ᱠᱷᱚᱱ ᱮᱦᱚᱵ ᱠᱟᱛᱮ ᱜᱩᱛᱤ ᱠᱟᱹᱲᱢᱤ ᱠᱚᱣᱟᱜ ᱪᱚᱨᱤᱛ ᱢᱮᱱᱟᱜᱼᱟ᱾ ᱥᱚᱨᱮᱥ ᱥᱚᱨᱮᱥᱤᱭᱟᱹ ᱪᱩᱨᱤᱛ ᱫᱚ ᱫᱤᱱᱩ ᱟᱨ ᱫᱩᱜᱤ᱾ ᱯᱩᱱ ᱨᱮᱭᱟᱜ ᱠᱩᱠᱞᱤ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱤᱭᱚᱱ ᱫᱚ ᱚᱠᱚᱭᱮ ᱚᱞ ᱟᱠᱟᱫᱟ? ᱛᱮᱞᱟ, ᱨᱟᱢᱪᱚᱸᱫᱽᱨᱚ ᱴᱩᱰᱩᱭ ᱚᱞ ᱟᱠᱟᱫᱟ᱾ ᱢᱚᱬᱮ ᱨᱮᱭᱟᱜ ᱠᱩᱠᱞᱤ, ᱥᱟᱨᱮᱝ ᱤᱛᱟᱹ ᱯᱩᱛᱷᱤ ᱫᱚ ᱚᱠᱚᱭᱮ ᱚᱞ ᱟᱠᱟᱫᱟ ᱟᱨ ᱛᱤᱥ? ᱛᱮᱞᱟ, ᱯᱚᱧᱪᱟᱱᱚᱱ ᱢᱟᱱᱰᱤ, 1947 ᱥᱟᱞ ᱨᱮ᱾ ᱛᱩᱨᱩᱭ ᱨᱮᱱᱟᱜ ᱠᱩᱠᱞᱤ, ᱡᱩᱰᱟᱹᱥᱤ ᱠᱟᱹᱦᱱᱤ ᱢᱟᱞᱟ ᱫᱚ ᱚᱠᱚᱭᱮ ᱚᱞ ᱟᱠᱟᱫᱟ? ᱛᱮᱞᱟ, ᱫᱩᱨᱵᱤᱱ ᱥᱚᱨᱮᱱ, 1981 ᱥᱟᱞ ᱨᱮ᱾ ᱮᱭᱟᱭ ᱨᱮᱭᱟᱜ ᱠᱩᱠᱞᱤ, ᱯᱮ ᱡᱳᱲ ᱠᱟᱹᱦᱱᱤ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱥᱳᱵᱷᱟᱱᱟᱛᱷ ᱵᱮᱥᱨᱟ, 1983 ᱥᱟᱞ ᱨᱮ᱾ ᱤᱨᱟᱹᱞ ᱨᱮᱱᱟᱜ ᱠᱩᱠᱞᱤ, ᱦᱤᱦᱤᱲᱤ ᱯᱤᱯᱤᱲᱤ ᱫᱚᱝ ᱥᱮᱨᱮᱧ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱨᱩᱯᱪᱟᱸᱫᱽ ᱦᱟᱸᱥᱫᱟᱭ ᱚᱞ ᱟᱠᱟᱫᱟ᱾ ᱟᱨᱮ ᱨᱮᱱᱟᱜ ᱠᱩᱠᱞᱤ, ᱦᱚᱲ ᱥᱮᱨᱮᱧ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱵᱟᱵᱩᱞᱟᱞ ᱢᱩᱨᱢᱩ, 1991 ᱥᱟᱞ ᱨᱮ᱾ 10 ᱨᱮᱱᱟᱜ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞ ᱯᱩᱛᱷᱤ ᱫᱚ ᱛᱤᱥ ᱠᱤᱱ ᱚᱞ ᱥᱚᱫᱚᱨ ᱞᱮᱫᱟ? ᱛᱮᱞᱟ, 1957 ᱥᱟᱞ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾